ᱡᱚᱦᱟᱨ ᱜᱮ ᱜᱟᱛᱮ ᱠᱚ, ᱤᱧ ᱵᱤᱨᱮᱱᱫᱨᱚ ᱥᱚᱨᱮᱱ ᱟᱨ ᱟᱯᱮ ᱯᱮ ᱧᱮᱞᱮᱫᱼᱟ ᱥᱟᱱᱛᱟᱞᱤ ᱟᱲᱟᱝ ᱤᱭᱩᱴᱩᱵᱽ ᱪᱮᱱᱮᱞ᱾ ᱛᱚ ᱛᱮᱦᱮᱧ ᱫᱚ 26 ᱡᱟᱱᱩᱣᱟᱨᱤ ᱠᱟᱱᱟ ᱟᱨ ᱛᱮᱦᱮᱧ ᱫᱚ ᱜᱚᱴᱟ ᱵᱷᱟᱨᱚᱛ ᱫᱤᱥᱚᱢ ᱨᱮ ᱜᱚᱱᱚᱛᱚᱱᱛᱨᱚᱛᱟ ᱫᱤᱵᱚᱥ ᱥᱮ ᱨᱤᱯᱟᱵᱽᱞᱤᱠ ᱰᱮ ᱠᱚ ᱢᱟᱱᱟᱣᱮᱫᱼᱟ ᱥᱮ ᱵᱚᱱ ᱢᱟᱱᱟᱣᱮᱫᱼᱟ᱾ ᱛᱚ ᱤᱧ ᱫᱚ ᱛᱮᱦᱮᱧ ᱫᱚ ᱚᱱᱟ ᱨᱤᱯᱟᱵᱽᱞᱤᱠ ᱰᱮ ᱢᱟᱱᱟᱣ ᱥᱮᱫ ᱫᱚ ᱵᱟᱹᱧ ᱪᱟᱞᱟᱣ ᱞᱮᱱᱟ᱾ ᱵᱟᱲᱟᱭ ᱜᱮᱭᱟᱵᱚᱱ ᱪᱤᱨ ᱵᱚᱱ ᱦᱤᱯᱟᱹᱲ ᱛᱟᱦᱮᱱᱟ, ᱯᱮ ᱨᱚᱝ ᱪᱤᱨ ᱡᱟᱦᱟᱸ ᱛᱤᱨᱚᱝᱜᱟ ᱡᱷᱟᱱᱰᱟ ᱠᱟᱱ ᱛᱟᱵᱚᱱᱟ, ᱚᱱᱟ ᱥᱠᱩᱞ ᱨᱮ, ᱠᱚᱞᱮᱡᱽ ᱨᱮ ᱥᱮ ᱟᱨᱦᱚᱸ ᱚᱱᱠᱟᱱᱟᱜ ᱡᱟᱭᱜᱟ ᱨᱮ ᱠᱚ ᱦᱤᱯᱤᱲ ᱛᱟᱦᱮᱱᱟ᱾ ᱛᱚ ᱚᱱᱛᱮ ᱫᱚ ᱤᱧ ᱵᱟᱹᱧ ᱪᱟᱞᱟᱣ ᱞᱮᱱᱟ, ᱪᱮᱫᱟᱜ ᱥᱮ ᱱᱚᱰᱮ ᱟᱵᱚ ᱟᱞᱮ ᱥᱩᱠᱡᱚᱲᱟ ᱡᱟᱢᱛᱟᱲᱟ ᱱᱚᱣᱟ ᱟᱹᱛᱩ ᱨᱮ ᱚᱸᱰᱮ ᱡᱟᱦᱮᱨ ᱮᱥᱮᱫ ᱨᱮᱱᱟᱜ ᱠᱟᱱᱟ ᱢᱟᱫ ᱛᱮ, ᱚᱱᱟ ᱤᱭᱟᱹᱛᱮ ᱱᱚᱰᱮ ᱡᱟᱦᱮᱨ ᱨᱮᱧ ᱦᱮᱡ ᱟᱠᱟᱱ ᱛᱟᱦᱮᱱᱟ, ᱢᱮᱱᱠᱷᱟᱱ ᱱᱚᱰᱮ ᱛᱮᱦᱮᱧ ᱫᱚ ᱠᱟᱹᱢᱤ ᱵᱟᱝ ᱦᱩᱭ ᱞᱮᱱᱟ᱾ ᱡᱟᱦᱟᱸ ᱛᱤᱥ ᱜᱟᱯᱟ ᱢᱮᱭᱟᱝ ᱦᱟᱸᱜ ᱠᱟᱹᱢᱤ ᱦᱩᱭᱩᱜᱼᱟ᱾ ᱛᱚ ᱤᱧ ᱱᱚᱰᱮ ᱫᱩᱲᱩᱵ ᱫᱩᱲᱩᱵ ᱤᱧ ᱦᱩᱫᱤᱥ ᱠᱮᱜᱼᱟ ᱡᱮ ᱟᱵᱚ ᱜᱚᱱᱚᱛᱚᱱᱛᱨᱚᱛᱟ ᱫᱤᱵᱚᱥ ᱥᱮ ᱨᱤᱯᱟᱵᱽᱞᱤᱠ ᱰᱮ ᱢᱟ ᱢᱟᱱᱟᱣ ᱢᱟᱵᱚᱱ ᱢᱟᱱᱟᱣᱮᱫ ᱜᱮ, ᱡᱟᱦᱟᱸ ᱥᱟᱱᱛᱟᱲ ᱛᱮ ᱟᱹᱱ ᱟᱹᱨᱤ ᱵᱟᱛᱟᱣ ᱢᱟᱦᱟ ᱵᱚᱱ ᱢᱮᱱ ᱫᱟᱲᱮᱭᱟᱜᱼᱟ, ᱢᱮᱱᱠᱷᱟᱱ ᱱᱚᱣᱟ ᱵᱟᱵᱚᱫ ᱛᱮ ᱟᱹᱰᱤ ᱠᱚᱢ ᱜᱮ ᱦᱚᱲ ᱵᱟᱰᱟᱭ ᱢᱮᱱᱟᱜ ᱛᱟᱠᱚᱣᱟ᱾ ᱛᱚ ᱱᱚᱣᱟ ᱡᱟᱦᱟᱸ ᱜᱚᱱᱚᱛᱚᱱᱛᱨᱚᱛᱟ ᱫᱤᱵᱚᱥ ᱠᱟᱱᱟ, ᱱᱚᱣᱟ ᱪᱮᱫᱟᱜ ᱵᱚᱱ ᱢᱟᱱᱟᱣᱟ, ᱱᱚᱣᱟ ᱵᱟᱵᱚᱫ ᱛᱮ ᱛᱷᱚᱲᱟ ᱜᱟᱱ ᱤᱧ ᱞᱟᱹᱭ ᱟᱵᱚᱱᱟ᱾ ᱛᱚ ᱡᱮᱢᱚᱱ ᱥᱟᱱᱟᱢ ᱦᱚᱲ ᱠᱚᱜᱮ ᱵᱚᱱ ᱵᱟᱲᱟᱭ ᱜᱮᱭᱟ ᱡᱮ 15 ᱟᱜᱚᱥᱴ 1947 ᱦᱤᱞᱳᱜ ᱟᱵᱚᱣᱟᱜ ᱵᱷᱟᱨᱚᱛ ᱫᱤᱥᱚᱢ ᱤᱝᱨᱮᱡᱽ ᱥᱚᱨᱠᱟᱨᱟᱜ ᱜᱚᱵᱚᱞ ᱠᱷᱚᱱ ᱯᱷᱩᱨᱜᱟᱹᱞ ᱞᱮᱱᱟ᱾ ᱟᱨ ᱱᱚᱣᱟ ᱵᱷᱟᱨᱚᱛ ᱫᱤᱥᱚᱢ ᱯᱷᱩᱨᱜᱟᱹᱞ ᱮᱱ ᱠᱷᱟᱱ ᱱᱚᱰᱮ ᱪᱮᱫ ᱞᱮᱠᱟ ᱠᱟᱛᱮ ᱥᱟᱥᱚᱱ ᱦᱩᱭᱩᱜᱼᱟ, ᱪᱮᱫ ᱞᱮᱠᱟ ᱠᱟᱛᱮ ᱱᱚᱰᱮᱱᱟᱜ ᱫᱤᱥᱚᱢ, ᱱᱚᱣᱟ ᱫᱤᱥᱚᱢ ᱟᱵᱚᱣᱟᱜ ᱨᱮ ᱟᱹᱛᱩ ᱥᱟᱶᱛᱮ ᱵᱞᱚᱠ ᱥᱮ ᱡᱤᱞᱟᱹ ᱟᱨ ᱯᱚᱱᱚᱛ ᱟᱨ ᱫᱤᱥᱚᱢ ᱪᱮᱫ ᱞᱮᱠᱟ ᱠᱟᱛᱮ ᱪᱟᱞᱟᱣ ᱵᱟᱱᱟᱜᱼᱟ, ᱱᱚᱣᱟ ᱵᱟᱵᱚᱫ ᱛᱮ ᱟᱵᱚᱨᱮᱱ ᱡᱟᱦᱟᱸ ᱟᱹᱜᱩᱣᱟᱹᱫᱟᱨ ᱠᱚ ᱛᱟᱦᱮᱸ ᱠᱟᱱᱟ, ᱱᱮᱛᱟ ᱠᱚᱠᱚ ᱛᱟᱦᱮᱸ ᱠᱟᱱᱟ, ᱩᱱᱠᱩ ᱠᱚ ᱦᱩᱫᱤᱥ ᱠᱮᱜᱼᱟ᱾ ᱟᱨ ᱱᱚᱣᱟ ᱥᱟᱥᱚᱱ ᱞᱟᱹᱜᱤᱫ ᱛᱮ ᱢᱤᱫᱴᱮᱱ ᱠᱤᱛᱟᱹᱵ ᱠᱚ ᱛᱮᱭᱟᱨ ᱠᱟᱜᱼᱟ, ᱠᱟᱹᱱᱩᱱ ᱠᱤᱛᱟᱹᱵ, ᱚᱱᱟᱜᱮ ᱥᱚᱝᱵᱤᱫᱷᱟᱱ ᱠᱚ ᱢᱮᱛᱟᱜ ᱠᱟᱱᱟ᱾ ᱟᱨ ᱚᱱᱟ ᱥᱚᱝᱵᱤᱫᱷᱟᱱ ᱫᱚ 26 ᱱᱚᱵᱷᱮᱢᱵᱚᱨ 1949 ᱦᱤᱞᱳᱜ ᱚᱞ ᱯᱩᱨᱟᱹᱣ ᱞᱮᱱᱟ, ᱩᱱ ᱦᱤᱞᱳᱜ ᱥᱟᱯᱲᱟᱣ ᱞᱮᱱᱟ ᱯᱩᱨᱟᱹᱯᱩᱨᱤ᱾ ᱟᱨ 26 ᱡᱟᱱᱩᱣᱟᱨᱤ 1950 ᱦᱤᱞᱳᱜ ᱞᱟᱹᱜᱩᱭᱮᱱᱟ, ᱥᱮ ᱚᱱᱟ ᱥᱚᱝᱵᱤᱫᱷᱟᱱ ᱞᱮᱠᱟᱛᱮ 26 ᱡᱟᱱᱩᱣᱟᱨᱤ 1950 ᱦᱤᱞᱳᱜ ᱠᱷᱚᱱ ᱱᱚᱣᱟ ᱵᱷᱟᱨᱚᱛ ᱫᱤᱥᱚᱢ ᱨᱮ ᱥᱟᱥᱚᱱ ᱮᱛᱚᱦᱚᱵ ᱮᱱᱟ᱾ ᱛᱚ ᱱᱚᱣᱟ ᱯᱚᱛᱚᱵ ᱨᱮ ᱟᱨᱦᱚᱸ ᱪᱮᱫ ᱠᱚ ᱚᱞ ᱢᱮᱱᱟᱜᱼᱟ, ᱟᱹᱰᱤ ᱟᱭᱢᱟ ᱦᱚᱲᱟᱜ ᱱᱚᱣᱟ ᱨᱮ ᱵᱟᱹᱱᱩᱜᱼᱟ ᱡᱟᱱᱠᱟᱨᱤ ᱠᱚ, ᱥᱮ ᱪᱮᱫ ᱞᱮᱠᱟ ᱚᱞ ᱢᱮᱱᱟᱜᱼᱟ ᱚᱱᱟ ᱵᱟᱹᱱᱩᱜᱼᱟ᱾ ᱛᱚ ᱤᱧ ᱛᱷᱚᱲᱟ ᱜᱟᱱ ᱞᱟᱹᱭ ᱥᱟᱱᱟᱭᱤᱧᱟᱹ ᱡᱮ ᱱᱚᱣᱟ ᱥᱚᱝᱵᱤᱫᱷᱟᱱ ᱫᱚ ᱟᱵᱚᱣᱟᱜ 22, ᱢᱟᱱᱮ 22 ᱵᱷᱟᱜᱽ ᱨᱮ ᱦᱟᱹᱴᱤᱧ ᱢᱮᱱᱟᱜᱼᱟ᱾ ᱟᱨ ᱚᱱᱟ ᱥᱟᱶᱛᱮ ᱱᱚᱣᱟ ᱨᱮ 395 ᱴᱤ ᱚᱱᱩᱪᱪᱷᱮᱫ ᱢᱮᱱᱟᱜᱼᱟ, ᱟᱨᱴᱤᱠᱮᱞ ᱢᱮᱱᱟᱜᱼᱟ᱾ ᱟᱨ ᱚᱱᱟ ᱥᱟᱶᱛᱮ 12 ᱴᱤ ᱚᱱᱩᱥᱩᱪᱤ ᱢᱮᱱᱟᱜᱼᱟ, ᱥᱤᱰᱩᱞ ᱢᱮᱱᱟᱜᱼᱟ᱾ ᱡᱮᱢᱚᱱ ᱟᱵᱚ ᱵᱚᱱ ᱵᱟᱲᱟᱭ ᱜᱮᱭᱟ ᱡᱮ ᱟᱵᱚᱣᱟᱜ ᱥᱟᱱᱛᱟᱞᱤ ᱵᱷᱟᱥᱟ ᱫᱚ 8th schedule ᱥᱮ ᱤᱨᱟᱹᱞᱟᱜ ᱫᱷᱟᱯ ᱨᱮ ᱟᱸᱜᱚᱪ ᱟᱠᱟᱱᱟ᱾ ᱢᱟᱱᱮ ᱟᱴᱷᱣᱤ ᱚᱱᱩᱥᱩᱪᱤ ᱡᱟᱦᱟᱸ ᱢᱮᱱᱟᱜᱼᱟ, ᱚᱱᱟ ᱟᱴᱷᱣᱤ ᱚᱱᱩᱥᱩᱪᱤ ᱨᱮ ᱚᱸᱰᱮ ᱠᱚ ᱚᱞ ᱟᱠᱟᱫ ᱛᱟᱵᱚᱱᱟ ᱥᱟᱱᱛᱟᱞᱤ ᱵᱷᱟᱥᱟ, ᱡᱮ ᱵᱷᱟᱨᱚᱛ ᱥᱚᱨᱠᱟᱨᱟᱜ ᱢᱤᱫᱴᱮᱱ ᱵᱷᱟᱥᱟ ᱠᱟᱱᱟ ᱵᱷᱟᱨᱚᱛ ᱫᱤᱥᱚᱢ ᱨᱮᱱᱟᱜ᱾ ᱢᱟᱱᱮ ᱚᱱᱟ ᱟᱴᱷᱣᱤ ᱚᱱᱩᱥᱩᱪᱤ ᱨᱮᱫᱚ ᱵᱷᱟᱥᱟ ᱵᱟᱵᱚᱫ ᱛᱮ, ᱞᱮᱝᱜᱩᱭᱮᱡᱽ ᱵᱟᱵᱚᱫ ᱛᱮ ᱚᱞ ᱢᱮᱱᱟᱜᱼᱟ᱾ ᱛᱚ ᱚᱱᱠᱟᱜᱮ ᱚᱱᱟ ᱥᱚᱝᱵᱤᱫᱷᱟᱱ ᱨᱮᱫᱚ ᱥᱟᱱᱟᱢᱟᱜ ᱠᱟᱛᱷᱟ ᱚᱞ ᱢᱮᱱᱟᱜᱼᱟ ᱡᱮ ᱡᱤᱞᱟᱹ ᱨᱮᱱᱟᱜ ᱥᱟᱥᱚᱱ ᱵᱮᱵᱚᱥᱛᱷᱟ ᱪᱮᱫ ᱞᱮᱠᱟ ᱦᱩᱭᱩᱜᱼᱟ, ᱨᱟᱡᱽ ᱨᱮᱱᱟᱜ ᱥᱟᱥᱚᱱ ᱵᱮᱵᱚᱥᱛᱷᱟ ᱪᱮᱫ ᱞᱮᱠᱟ ᱦᱩᱭᱩᱜᱼᱟ, ᱟᱨ ᱡᱟᱦᱟᱸ ᱨᱟᱡᱽ ᱯᱚᱱᱚᱛ ᱨᱮ ᱥᱤᱨᱟᱹ ᱢᱚᱱᱛᱨᱤ ᱪᱮᱫ ᱞᱮᱠᱟ ᱠᱟᱛᱮ ᱵᱮᱱᱟᱜᱼᱟ, ᱫᱤᱥᱚᱢ ᱨᱮ ᱢᱟᱨᱟᱝ ᱢᱚᱱᱛᱨᱤ ᱪᱮᱫ ᱞᱮᱠᱟ ᱠᱟᱛᱮ ᱵᱮᱱᱟᱜᱼᱟ, ᱫᱤᱥᱚᱢ ᱜᱚᱢᱠᱮ ᱨᱟᱥᱴᱨᱚᱯᱚᱛᱤ ᱪᱮᱫ ᱞᱮᱠᱟ ᱠᱟᱛᱮ ᱵᱮᱱᱟᱜᱼᱟ, ᱟᱨ ᱨᱟᱡᱽ ᱨᱮ ᱯᱚᱱᱚᱛ ᱜᱚᱢᱠᱮ ᱨᱟᱡᱽᱯᱟᱞ ᱪᱮᱫ ᱞᱮᱠᱟ ᱠᱟᱛᱮ ᱵᱮᱱᱟᱜᱼᱟ, ᱥᱟᱱᱟᱢᱟᱜ ᱚᱞ ᱢᱮᱱᱟᱜᱼᱟ᱾ ᱟᱨ ᱚᱱᱟ ᱥᱟᱶᱛᱮ ᱱᱚᱰᱮ ᱡᱩᱫᱤ ᱡᱟᱦᱟᱸᱭ ᱟᱵᱚ ᱵᱷᱟᱨᱚᱛ ᱫᱤᱥᱚᱢ ᱨᱮ ᱡᱟᱦᱟᱸᱭ ᱡᱩᱫᱤ ᱵᱟᱹᱲᱤᱡ ᱮ ᱠᱟᱹᱢᱤ ᱞᱮᱠᱷᱟᱡ, ᱩᱱᱤ ᱪᱮᱫ ᱞᱮᱠᱟ ᱠᱟᱛᱮ ᱥᱟᱹᱡᱟᱹᱭ ᱵᱚᱱ ᱮᱢᱟᱭᱟ, ᱚᱱᱟᱨᱮ ᱡᱮᱞᱟ ᱨᱮ ᱡᱮᱞᱟ ᱠᱳᱨᱴ, ᱨᱟᱡᱽ ᱨᱮ ᱦᱟᱭ ᱠᱳᱨᱴ, ᱟᱨ ᱫᱤᱥᱚᱢ ᱨᱮ ᱥᱩᱯᱨᱤᱢ ᱠᱳᱨᱴ, ᱱᱚᱣᱟ ᱠᱚ ᱵᱟᱵᱚᱫ ᱛᱮ, ᱡᱮᱛᱮᱭᱟᱜ ᱵᱟᱵᱚᱫ ᱛᱮ ᱥᱚᱝᱵᱤᱫᱷᱟᱱ ᱨᱮ ᱚᱞ ᱢᱮᱱᱟᱜᱼᱟ, ᱚᱱᱟ ᱠᱟᱹᱱᱩᱱ ᱠᱤᱛᱟᱹᱵ ᱨᱮ ᱚᱞ ᱢᱮᱱᱟᱜᱼᱟ᱾ ᱢᱮᱱᱠᱷᱟᱱ ᱟᱵᱚ ᱵᱟᱰᱟᱭ ᱟᱹᱰᱤ ᱠᱚᱢ ᱦᱚᱲ ᱢᱮᱱᱟᱜ ᱛᱟᱵᱚᱱᱟ, ᱟᱨ ᱱᱚᱣᱟ ᱵᱟᱰᱟᱭ ᱨᱮᱱᱟᱜ ᱦᱚᱸ ᱵᱟᱵᱚᱱ ᱨᱤᱠᱟᱹᱭᱟ᱾ ᱚᱱᱟ ᱥᱟᱶᱛᱮ ᱱᱚᱣᱟ ᱥᱚᱝᱵᱤᱫᱷᱟᱱ ᱨᱮ ᱱᱚᱣᱟ ᱦᱚᱸ ᱚᱞ ᱢᱮᱱᱟᱜᱼᱟ ᱡᱮ ᱟᱵᱚ ᱱᱚᱣᱟ ᱫᱤᱥᱚᱢ ᱨᱮ ᱚᱠᱚᱭ ᱠᱚ ᱡᱟᱹᱛᱤ ᱪᱮᱫ ᱞᱮᱠᱟ ᱠᱚ ᱮᱴᱟᱜ ᱥᱮᱬᱟ ᱡᱟᱹᱛᱤ ᱥᱮᱫ ᱠᱚ ᱫᱟᱵᱚᱱ ᱦᱚᱪᱚᱜ ᱠᱟᱱᱟ, ᱠᱚᱪᱞᱚᱱ ᱦᱚᱪᱚᱜ ᱠᱟᱱᱟ, ᱩᱱᱠᱩ ᱪᱮᱫ ᱞᱮᱠᱟ ᱠᱟᱛᱮ ᱵᱚᱱ ᱵᱟᱧᱪᱟᱣ ᱠᱚᱣᱟ, ᱩᱱᱠᱩᱣᱟᱜ ᱡᱟᱦᱟᱸ ᱡᱩᱢᱤ ᱡᱟᱭᱜᱟ ᱠᱟᱱᱟ ᱚᱱᱟ ᱪᱮᱫ ᱞᱮᱠᱟ ᱠᱟᱛᱮ ᱵᱚᱱ ᱵᱟᱧᱪᱟᱣᱟ, ᱟᱨ ᱩᱱᱠᱩᱣᱟᱜ ᱨᱚᱲ ᱟᱲᱟᱝ ᱪᱮᱫ ᱞᱮᱠᱟ ᱠᱟᱛᱮ ᱵᱚᱱ ᱵᱟᱧᱪᱟᱣᱟ, ᱟᱨ ᱩᱱᱠᱩ ᱦᱚᱸ ᱮᱴᱟᱜ ᱡᱟᱹᱛᱤ ᱞᱮᱠᱟ ᱪᱮᱫ ᱞᱮᱠᱟ ᱠᱟᱛᱮ ᱚᱞ ᱯᱟᱲᱦᱟᱣ ᱠᱟᱛᱮ ᱢᱤᱫᱴᱮᱱ ᱥᱮᱬᱟ ᱦᱚᱲ ᱠᱚ ᱛᱮᱭᱟᱨᱚᱜᱼᱟ, ᱟᱨ ᱥᱟᱱᱟᱢ ᱠᱚ ᱞᱮᱠᱟ ᱥᱚᱢᱟᱱ ᱟᱛᱮ ᱪᱮᱫ ᱞᱮᱠᱟ ᱠᱟᱛᱮ ᱠᱚ ᱵᱟᱧᱪᱟᱜᱼᱟ, ᱱᱚᱣᱟ ᱵᱟᱵᱚᱫ ᱛᱮ ᱚᱞ ᱢᱮᱱᱟᱜᱼᱟ᱾ ᱟᱨ ᱚᱱᱟ ᱥᱟᱶᱛᱮ ᱟᱵᱚ ᱢᱟ ᱥᱟᱱᱛᱟᱲ ᱠᱟᱱᱟ ᱵᱚ, ᱟᱹᱫᱤᱵᱟᱹᱥᱤ ᱠᱟᱱᱟ ᱵᱚ, ᱟᱹᱫᱤᱵᱟᱹᱥᱤ ᱨᱮ ᱟᱹᱰᱤ ᱟᱭᱢᱟ ᱢᱮᱱᱟᱜ ᱠᱚᱣᱟ, ᱢᱩᱱᱰᱟ, ᱳᱨᱟᱸᱣ, ᱦᱳ, ᱠᱷᱟᱲᱤᱭᱟ, ᱜᱚᱸᱰ, ᱵᱷᱤᱞ᱾ ᱟᱵᱚ ᱠᱚ ᱞᱟᱹᱜᱤᱫ ᱦᱚᱸ ᱡᱩᱫᱟᱹᱛᱮ ᱠᱟᱹᱱᱩᱱ ᱚᱞ ᱢᱮᱱᱟᱜᱼᱟ, ᱚᱱᱟ ᱵᱟᱵᱚᱫ ᱛᱮᱦᱚᱸ ᱟᱵᱚᱣᱟᱜ ᱡᱟᱱᱠᱟᱨᱤ ᱵᱟᱹᱱᱩᱜᱼᱟ᱾ ᱚᱱᱟ ᱥᱟᱶᱛᱮ ᱡᱟᱦᱟᱸᱭ ᱰᱚᱢ ᱦᱟᱹᱰᱤ ᱠᱟᱱᱟ ᱠᱚ, ᱫᱷᱩᱵᱤ ᱟᱨ ᱱᱩᱠᱩ ᱢᱩᱪᱤ, ᱱᱩᱠᱩ ᱫᱚ ᱚᱱᱩᱥᱩᱪᱤᱛ ᱡᱟᱹᱛᱤ ᱠᱚ ᱢᱮᱛᱟ ᱠᱚ ᱠᱟᱱᱟ, SC ᱠᱚ ᱢᱮᱛᱟ ᱠᱚ ᱠᱟᱱᱟ, ᱱᱩᱠᱩ ᱵᱟᱵᱚᱫ ᱛᱮᱦᱚᱸ ᱚᱞ ᱢᱮᱱᱟᱜᱼᱟ᱾ ᱛᱚ ᱛᱮᱦᱮᱧ ᱫᱚ ᱚᱱᱟᱜᱮ ᱱᱟᱥᱮᱱᱟᱜ ᱤᱧ ᱞᱟᱹᱭ ᱟᱵᱚᱱᱟ ᱡᱮ ᱚᱠᱟᱴᱟᱜ ᱚᱠᱟᱴᱟᱜ ᱡᱟᱭᱜᱟ ᱨᱮ, ᱥᱚᱝᱵᱤᱫᱷᱟᱱ ᱨᱮᱱᱟᱜ ᱚᱠᱟ ᱚᱠᱟ ᱡᱟᱭᱜᱟ ᱨᱮ, ᱚᱠᱟ ᱚᱠᱟ ᱯᱮᱡᱽ ᱨᱮ ᱟᱵᱚ ᱥᱟᱱᱛᱟᱲ ᱥᱮ ᱟᱫᱚ ᱟᱨ ᱟᱵᱚ ᱥᱟᱱᱟᱢ ᱟᱹᱫᱤᱵᱟᱹᱥᱤ ᱞᱟᱹᱜᱤᱫ ᱚᱞ ᱢᱮᱱᱟᱜᱼᱟ᱾ ᱛᱚ ᱤᱧ ᱞᱟᱦᱟᱨᱮᱧ ᱞᱟᱹᱭ ᱠᱮᱫ ᱛᱟᱵᱚᱱᱟ 395 ᱴᱤ ᱚᱱᱩᱪᱷᱮᱫ ᱢᱮᱱᱟᱜᱼᱟ᱾ ᱚᱱᱟ ᱛᱟᱞᱟᱨᱮ ᱡᱟᱦᱟᱸ 15(4), ᱚᱱᱩᱪᱷᱮᱫ 15(4), ᱚᱱᱟᱨᱮ ᱟᱵᱚ ᱟᱹᱫᱤᱵᱟᱹᱥᱤ ᱵᱟᱵᱚᱫ ᱛᱮ ᱚᱞ ᱢᱮᱱᱟᱜᱼᱟ᱾ ᱢᱮᱱᱠᱷᱟᱱ ᱚᱠᱟᱴᱟᱜ ᱚᱱᱩᱪᱷᱮᱫ ᱨᱮ ᱪᱮᱫ ᱚᱞ ᱢᱮᱱᱟᱜᱼᱟ, ᱱᱚᱣᱟ ᱵᱟᱵᱚᱫ ᱛᱮᱫᱚ ᱢᱟᱲᱟᱝ ᱡᱟᱦᱟᱸ ᱛᱟᱭᱚᱢ ᱛᱮ ᱵᱷᱤᱰᱤᱭᱳᱧ ᱵᱮᱱᱟᱣᱟ, ᱚᱱᱟ ᱨᱮ ᱦᱟᱸᱜ ᱤᱧ ᱞᱟᱹᱭ ᱯᱮᱭᱟ ᱵᱮᱥᱛᱮ ᱰᱤᱴᱮᱞ ᱟᱛᱮ᱾ ᱛᱚ 15(4) ᱤᱧ ᱞᱟᱹᱭ ᱠᱮᱫ ᱛᱟᱵᱚᱱᱟ ᱢᱤᱫᱴᱮᱱ, ᱚᱱᱟ ᱛᱟᱭᱚᱢ 16(4), ᱚᱱᱟ ᱛᱟᱭᱚᱢ 19(5), ᱚᱱᱟ ᱛᱟᱭᱚᱢ ᱚᱱᱩᱪᱷᱮᱫ 23, ᱚᱱᱩᱪᱷᱮᱫ 29, ᱚᱱᱩᱪᱷᱮᱫ 46, ᱚᱱᱩᱪᱷᱮᱫ 164, ᱚᱱᱩᱪᱷᱮᱫ 330, ᱚᱱᱩᱪᱷᱮᱫ 332, ᱚᱱᱩᱪᱷᱮᱫ 334, ᱚᱱᱩᱪᱷᱮᱫ 335, ᱚᱱᱩᱪᱷᱮᱫ 338 ᱠᱚ, ᱟᱨ ᱚᱱᱩᱪᱷᱮᱫ 339(1), ᱚᱱᱩᱪᱷᱮᱫ 371 ᱠᱚ, ᱠᱷᱚ ᱟᱨ ᱜᱚ᱾ ᱱᱚᱣᱟ ᱨᱮ ᱟᱵᱚ ᱟᱹᱫᱤᱵᱟᱹᱥᱤ ᱵᱟᱵᱚᱫ ᱛᱮ ᱚᱞ ᱢᱮᱱᱟᱜᱼᱟ᱾ ᱚᱱᱟ ᱥᱟᱶᱛᱮ ᱡᱟᱦᱟᱸ ᱚᱱᱩᱥᱩᱪᱤᱧ ᱞᱟᱹᱭ ᱠᱮᱫ ᱛᱟᱵᱚᱱᱟ, 12ᱴᱤ ᱚᱱᱩᱥᱩᱪᱤ ᱢᱮᱱᱟᱜᱼᱟ, ᱚᱱᱟᱨᱮ ᱯᱟᱸᱪᱣᱤ ᱚᱱᱩᱥᱩᱪᱤ ᱟᱨ ᱪᱷᱟᱴᱴᱤ ᱚᱱᱩᱥᱩᱪᱤ, ᱱᱚᱣᱟ ᱨᱮᱦᱚᱸ ᱟᱵᱚ ᱟᱹᱫᱤᱵᱟᱹᱥᱤ ᱵᱟᱵᱚᱫ ᱛᱮ ᱚᱞ ᱢᱮᱱᱟᱜᱼᱟ᱾ ᱢᱮᱱᱠᱷᱟᱱ ᱚᱠᱟᱴᱟᱜ ᱨᱮ ᱪᱮᱫ ᱵᱟᱵᱚᱫ ᱛᱮ ᱚᱞ ᱢᱮᱱᱟᱜᱼᱟ ᱟᱨ ᱚᱱᱟᱨᱮ ᱪᱮᱫ ᱠᱚ ᱚᱞ ᱟᱠᱟᱜᱼᱟ, ᱱᱚᱣᱟ ᱵᱟᱵᱚᱫ ᱫᱚ ᱛᱟᱭᱚᱢ ᱵᱷᱤᱰᱤᱭᱳ ᱨᱤᱧ ᱞᱟᱹᱭ ᱟᱵᱚᱱᱟ᱾ ᱛᱚ ᱱᱤᱛᱚᱜ ᱡᱟᱦᱟᱸᱧ ᱞᱟᱹᱭ ᱠᱮᱫ ᱚᱱᱩᱪᱷᱮᱫ ᱟᱨ ᱚᱱᱩᱥᱩᱪᱤ, ᱡᱟᱦᱟᱸ ᱠᱚᱧ ᱞᱟᱹᱭ ᱠᱮᱫ, ᱚᱱᱟ ᱨᱮᱫᱚ ᱟᱵᱚ ᱪᱮᱫ ᱞᱮᱠᱟ ᱠᱟᱛᱮ ᱵᱚᱱ ᱵᱟᱧᱪᱟᱜᱼᱟ, ᱟᱵᱚᱣᱟᱜ ᱚᱛ ᱦᱟᱥᱟ ᱪᱮᱫ ᱞᱮᱠᱟ ᱠᱟᱛᱮ ᱵᱟᱧᱪᱟᱜᱼᱟ, ᱟᱵᱚᱣᱟᱜ ᱥᱩᱨᱚᱠᱪᱷᱟ ᱪᱮᱫ ᱞᱮᱠᱟ ᱦᱩᱭᱩᱜᱼᱟ, ᱱᱚᱣᱟ ᱵᱟᱵᱚᱫ ᱛᱮ ᱚᱞ ᱢᱮᱱᱟᱜᱼᱟ᱾ ᱟᱨ ᱟᱵᱚᱣᱟᱜ ᱩᱛᱱᱟᱹᱣ ᱪᱮᱫ ᱞᱮᱠᱟ ᱠᱟᱛᱮ ᱦᱩᱭᱩᱜᱼᱟ, ᱵᱤᱠᱟᱥ ᱪᱮᱫ ᱞᱮᱠᱟ ᱠᱟᱛᱮ ᱦᱩᱭᱩᱜᱼᱟ, ᱱᱚᱣᱟ ᱫᱚ ᱚᱱᱩᱪᱷᱮᱫ 275(1) ᱟᱨ ᱚᱱᱩᱪᱷᱮᱫ 339(2) ᱨᱮ ᱚᱞ ᱢᱮᱱᱟᱜᱼᱟ᱾ ᱚᱱᱟ ᱥᱟᱶᱛᱮ ᱛᱟᱭᱚᱢ ᱛᱮ ᱡᱚᱠᱷᱚᱱ ᱱᱚᱰᱮ ᱠᱚ ᱧᱮᱞ ᱠᱮᱜᱼᱟ ᱡᱮ ᱟᱵᱚ SC ᱟᱨ ST, ᱢᱟᱱᱮ ᱟᱵᱚ ᱟᱹᱫᱤᱵᱟᱹᱥᱤ ᱟᱨ ᱱᱩᱠᱩ ᱦᱟᱨᱤᱡᱟᱱ, ᱰᱚᱢ ᱦᱟᱹᱰᱤ, ᱱᱩᱠᱩ ᱠᱚ ᱴᱷᱮᱡ ᱟᱹᱰᱤ ᱟᱭᱢᱟ ᱱᱟᱦᱟᱪᱟᱨ ᱦᱩᱭᱩᱜ ᱛᱮᱜᱮ ᱢᱮᱱᱟᱜᱼᱟ, ᱫᱤᱥᱚᱢ ᱟᱡᱟᱫ ᱠᱟᱛᱮ ᱦᱚᱸ, ᱠᱟᱹᱱᱩᱱ ᱵᱮᱱᱟᱣ ᱠᱟᱛᱮ ᱦᱚᱸ᱾ ᱚᱱᱟᱛᱮ ᱟᱨᱦᱚᱸ ᱚᱱᱟ ᱠᱟᱹᱱᱩᱱ ᱨᱮᱠᱚ ᱟᱨᱦᱚᱸ ᱢᱤᱫᱴᱮᱱ ᱠᱚ ᱢᱟᱱᱮ ᱡᱚᱲᱟᱣ ᱫᱟᱠᱚ, ᱚᱱᱟ ᱫᱚᱠᱚ ᱢᱮᱛᱟᱜᱼᱟ SC ST act. ᱚᱱᱟ ᱫᱚ 1979 ᱤᱥᱣᱤ ᱨᱮ, ᱥᱮ 89 ᱵᱚᱱ ᱢᱮᱱ ᱫᱟᱲᱮᱭᱟᱜᱼᱟ, 1989 ᱤᱥᱣᱤ ᱨᱮ ᱚᱱᱟ ᱠᱟᱹᱱᱩᱱ ᱠᱚ ᱵᱮᱱᱟᱣ ᱠᱮᱫᱟ᱾ ᱚᱱᱟ ᱨᱮᱫᱚ ᱡᱮ ᱟᱵᱚ ᱪᱮᱛᱟᱱ ᱨᱮ ᱡᱩᱫᱤ ᱱᱟᱦᱟᱪᱟᱨ ᱦᱩᱭᱩᱜ ᱠᱷᱟᱡ, ᱚᱱᱟ ᱠᱟᱹᱱᱩᱱ ᱞᱮᱠᱟᱛᱮ ᱟᱵᱚ ᱵᱚᱱ ᱠᱮᱥ ᱫᱟᱲᱮᱭᱟᱜᱼᱟ ᱟᱨ ᱟᱵᱚ ᱚᱱᱟ ᱟᱵᱚᱣᱟᱜ ᱱᱟᱦᱟᱪᱟᱨ ᱠᱷᱚᱡ ᱟᱵᱚ ᱵᱚᱱ ᱵᱟᱧᱪᱟᱣ ᱫᱟᱲᱮᱭᱟᱜᱼᱟ᱾ ᱟᱨ ᱚᱱᱟ ᱥᱟᱶᱛᱮ 1996 ᱤᱥᱣᱤ ᱨᱮ ᱢᱤᱫᱴᱮᱱ ᱯᱮᱥᱟ ᱮᱠᱴ ᱦᱮᱡ ᱮᱱᱟ᱾ ᱚᱱᱟ ᱯᱮᱥᱟ ᱮᱠᱴ ᱨᱮᱫᱚ ᱚᱞ ᱢᱮᱱᱟᱜᱼᱟ ᱡᱮ ᱚᱱᱟ ᱫᱚ ᱡᱩᱫᱤ ᱢᱮᱱ ᱞᱮᱠᱷᱟᱡ ᱯᱟᱸᱪᱣᱤ ᱟᱨ ᱪᱷᱟᱴᱴᱤ ᱚᱱᱩᱥᱩᱪᱤ ᱨᱮᱱᱟᱜ ᱜᱮ ᱚᱱᱟ ᱠᱷᱚᱱ ᱛᱷᱚᱲᱟ ᱵᱤᱥᱛᱟᱨ ᱨᱩᱯ ᱠᱟᱱᱟ ᱥᱮ ᱰᱤᱴᱮᱞ ᱛᱮ ᱚᱱᱟ ᱨᱮᱫᱚ ᱢᱮᱱᱟᱜᱼᱟ᱾ ᱡᱮ ᱯᱮᱥᱟ ᱮᱠᱴ ᱨᱮᱫᱚ ᱱᱚᱣᱟ ᱢᱮᱱᱟᱜᱼᱟ ᱡᱮ ᱟᱵᱚᱣᱟᱜ ᱡᱟᱦᱟᱸ ᱟᱹᱛᱩ ᱨᱮᱱᱟᱜ ᱥᱟᱥᱚᱱ ᱵᱮᱵᱚᱥᱛᱷᱟ ᱠᱟᱱᱟ ᱟᱵᱚ ᱟᱹᱫᱤᱵᱟᱹᱥᱤᱭᱟᱜ, ᱡᱮᱢᱚᱱ ᱢᱩᱱᱰᱟᱹ ᱠᱚᱣᱟᱜ ᱫᱚ ᱢᱟᱱᱠᱤ ᱢᱩᱱᱰᱟ, ᱥᱟᱱᱛᱟᱲ ᱠᱚᱣᱟᱜ ᱫᱚ ᱢᱟᱹᱡᱷᱤ ᱯᱟᱨᱜᱟᱱᱟ, ᱳᱨᱟᱸᱣ ᱠᱚᱣᱟᱜ ᱫᱚ ᱯᱟᱲᱦᱟ ᱵᱮᱵᱚᱥᱛᱷᱟ, ᱠᱷᱟᱲᱭᱟ ᱠᱚᱣᱟᱜ ᱫᱚ, ᱠᱷᱟᱲᱭᱟ ᱟᱹᱫᱤᱵᱟᱹᱥᱤ ᱠᱚᱣᱟᱜ ᱫᱚ ᱰᱚᱠᱞᱚ ᱥᱚᱦᱚᱨ, ᱡᱮ ᱩᱱᱠᱩ ᱟᱹᱛᱩ ᱨᱮᱫᱚ ᱩᱱᱠᱩᱣᱟᱜ ᱡᱟᱦᱟᱸ ᱵᱮᱵᱚᱥᱛᱷᱟ ᱠᱟᱱᱟ, ᱥᱟᱥᱚᱱ ᱵᱮᱵᱚᱥᱛᱷᱟ, ᱩᱱᱠᱩ ᱞᱮᱠᱟ ᱛᱮᱜᱮ ᱥᱟᱥᱚᱱ ᱦᱩᱭᱩᱜᱼᱟ᱾ ᱟᱨ ᱚᱸᱰᱮᱱᱟᱜ ᱡᱟᱭᱜᱟ, ᱚᱸᱰᱮᱱᱟᱜ ᱫᱟᱨᱮ, ᱚᱸᱰᱮᱱᱟᱜ ᱫᱷᱤᱨᱤ, ᱚᱸᱰᱮᱱᱟᱜ ᱜᱤᱛᱤᱞ, ᱥᱟᱱᱟᱢ ᱜᱮ ᱚᱸᱰᱮ ᱟᱹᱛᱩ ᱨᱮᱱ ᱦᱚᱲᱟᱜ ᱦᱚᱠ ᱨᱮ ᱢᱮᱱᱟᱜᱼᱟ᱾ ᱢᱮᱱᱠᱷᱟᱱ ᱱᱤᱛᱚᱜ ᱱᱚᱣᱟ ᱧᱮᱞᱚᱜ ᱠᱟᱱᱟ ᱡᱮ ᱚᱠᱟᱴᱟᱜ ᱜᱮ ᱟᱵᱚᱣᱟᱜ ᱦᱚᱠ ᱨᱮᱫᱚ ᱵᱟᱹᱱᱩᱜᱼᱟ᱾ ᱟᱨ ᱪᱮᱫᱟᱜ ᱵᱟᱹᱱᱩᱜᱼᱟ? ᱪᱮᱫᱟᱜ ᱥᱮ ᱟᱵᱚ ᱠᱟᱹᱱᱩᱱ ᱵᱟᱵᱚᱱ ᱵᱟᱲᱟᱭᱟ᱾ ᱟᱨ ᱚᱱᱟ ᱞᱮᱠᱟᱛᱮ ᱟᱵᱚ ᱱᱚᱰᱮ ᱵᱟᱦᱨᱮ ᱠᱷᱚᱱ ᱦᱮᱡ ᱠᱟᱛᱮ ᱱᱚᱰᱮ ᱟᱵᱚᱣᱟᱜ ᱡᱤᱱᱤᱥ ᱨᱮ ᱠᱚ ᱚᱸᱰᱮ ᱠᱚ ᱦᱚᱠᱮᱜᱼᱟ, ᱢᱮᱱᱠᱷᱟᱱ ᱚᱱᱟ ᱟᱵᱚ ᱵᱟᱵᱚᱱ ᱨᱚᱲᱮᱜᱼᱟ᱾ ᱢᱮᱱᱠᱷᱟᱱ ᱨᱚᱲ ᱟᱠᱚᱱ ᱪᱤᱠᱟᱹᱛᱮ? ᱠᱟᱹᱱᱩᱱ ᱢᱟ ᱵᱟᱰᱟᱭ ᱵᱟᱹᱱᱩᱜ ᱛᱟᱵᱚᱱ᱾ ᱟᱵᱚ ᱯᱨᱚᱛᱮᱠ ᱵᱚᱪᱷᱚᱨ ᱵᱚᱱ ᱢᱟᱱᱟᱣᱮᱫ ᱜᱮᱭᱟ ᱜᱚᱱᱚᱛᱚᱱᱛᱨᱚᱛᱟ ᱫᱤᱵᱚᱥ, 26 ᱡᱟᱱᱩᱣᱟᱨᱤ᱾ ᱟᱵᱚᱨᱮᱱ ᱡᱟᱦᱟᱸᱭ ᱚᱞ ᱯᱟᱲᱦᱟᱣ ᱠᱚ ᱠᱟᱱᱟ ᱠᱚ, ᱩᱱᱠᱩ ᱠᱚᱦᱚᱸ ᱩᱱᱟᱹᱜ ᱟᱵᱚᱣᱟᱜ ᱱᱚᱣᱟ ᱠᱟᱹᱱᱩᱱ ᱠᱚᱫᱚ ᱵᱟᱠᱚ ᱵᱟᱲᱟᱭᱟ᱾ ᱟᱨ ᱤᱧ ᱡᱟᱦᱟᱸ ᱡᱟᱭᱜᱟ ᱨᱮ ᱢᱤᱱᱟᱹᱧᱟ, ᱤᱧ ᱫᱚ ᱥᱟᱱᱛᱟᱞ ᱯᱟᱨᱜᱟᱱᱟ ᱨᱮᱱᱟᱜ ᱡᱟᱢᱛᱟᱲᱟ ᱡᱮᱞᱟ ᱨᱮᱱᱟᱜ ᱥᱩᱠᱡᱳᱲᱟ ᱟᱹᱛᱩ᱾ ᱛᱚ ᱱᱚᱣᱟ ᱥᱟᱱᱛᱟᱞ ᱯᱟᱨᱜᱟᱱᱟ ᱮᱨᱤᱭᱟ ᱨᱮᱦᱚᱸ ᱢᱤᱫᱴᱮᱱ ᱠᱟᱹᱱᱩᱱ ᱢᱮᱱᱟᱜᱼᱟ, SPT act, Santal ᱯᱟᱨᱜᱟᱱᱟ ᱠᱟᱥᱛᱠᱟᱨᱤ ᱚᱫᱷᱤᱱᱤᱭᱚᱢ, ᱥᱟᱱᱛᱟᱞ ᱯᱟᱨᱜᱟᱱᱟ ᱴᱮᱱᱮᱱᱥᱤ ᱮᱠᱴ᱾ ᱛᱚ ᱱᱚᱣᱟ ᱨᱮᱦᱚᱸ ᱱᱚᱣᱟ ᱜᱮ ᱚᱞ ᱢᱮᱱᱟᱜᱼᱟ ᱡᱮ ᱱᱚᱰᱮᱱᱟᱜ ᱡᱟᱭᱜᱟ ᱨᱮᱫᱚ, ᱱᱚᱰᱮᱱᱟᱜ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱡᱟᱦᱟᱸᱭ ᱦᱮᱰ ᱠᱟᱱᱟᱭ, ᱡᱮᱭᱥᱮ ᱢᱟᱹᱡᱷᱤ, ᱱᱟᱭᱠᱮ, ᱜᱚᱰᱮᱛ, ᱱᱩᱠᱩᱣᱟᱜ ᱦᱟᱛ ᱨᱮᱜᱮ, ᱱᱩᱠᱩᱣᱟᱜ ᱛᱤ ᱨᱮᱜᱮ ᱱᱚᱰᱮᱱᱟᱜ ᱥᱟᱥᱚᱱ ᱵᱮᱵᱚᱥᱛᱷᱟ ᱫᱚ ᱛᱟᱦᱮᱱᱟ᱾ ᱚᱱᱟ ᱥᱟᱶᱛᱮ ᱱᱚᱰᱮᱱᱟᱜ ᱡᱟᱹᱢᱤᱱ ᱠᱚ ᱵᱟᱝ ᱠᱤᱨᱤᱧ ᱟᱹᱠᱷᱨᱤᱧᱚᱜᱼᱟ, ᱡᱩᱢᱤ ᱠᱚ᱾ ᱟᱨ ᱪᱷᱳᱴᱱᱟᱜᱽᱯᱩᱨ ᱮᱨᱤᱭᱟ, ᱡᱷᱟᱲᱠᱷᱚᱸᱰ ᱨᱮᱱᱟᱜ ᱩᱛᱛᱚᱨᱤ ᱪᱷᱳᱴᱱᱟᱜᱽᱯᱩᱨ ᱟᱨ ᱫᱚᱠᱷᱤᱱᱤ ᱪᱷᱳᱴᱱᱟᱜᱽᱯᱩᱨ ᱮᱨᱤᱭᱟ ᱨᱮ ᱪᱷᱳᱴᱱᱟᱜᱽᱯᱩᱨ ᱴᱮᱱᱮᱱᱥᱤ ᱮᱠᱴ ᱚᱸᱰᱮ ᱢᱮᱱᱟᱜᱼᱟ᱾ ᱟᱨ ᱚᱸᱰᱮ ᱦᱚᱸ ᱚᱞ ᱢᱮᱱᱟᱜᱼᱟ ᱡᱮ ᱟᱹᱫᱤᱵᱟᱹᱥᱤᱭᱟᱜ ᱡᱟᱹᱢᱤᱱ ᱫᱚ, ᱟᱹᱫᱤᱵᱟᱹᱥᱤᱭᱟᱜ ᱡᱩᱢᱤ ᱫᱚ ᱫᱤᱠᱩ ᱴᱷᱮᱡ ᱫᱚ ᱵᱟᱝ ᱟᱹᱠᱷᱨᱤᱧᱚᱜᱼᱟ᱾ ᱢᱮᱱᱠᱷᱟᱱ ᱱᱤᱛ ᱵᱚᱱ ᱧᱮᱞᱮᱜᱼᱟ, ᱵᱟᱝ ᱡᱷᱟᱲᱠᱷᱚᱸᱰ ᱟᱨ ᱜᱚᱴᱟ ᱵᱷᱟᱨᱚᱛ ᱨᱮᱜᱮ ᱟᱵᱚᱣᱟᱜ ᱡᱩᱢᱤ ᱮᱴᱟᱜ ᱡᱟᱹᱛᱤ ᱴᱷᱮᱡ ᱟᱹᱰᱤ ᱟᱭᱢᱟ ᱟᱹᱠᱷᱨᱤᱧ ᱟᱠᱟᱱᱟ ᱟᱨ ᱱᱤᱛᱚᱜ ᱟᱹᱠᱷᱨᱤᱧᱚᱜ ᱛᱮᱜᱮ ᱢᱮᱱᱟᱜᱼᱟ᱾ ᱱᱚᱣᱟ ᱨᱮᱱᱟᱜ ᱟᱥᱚᱞ ᱠᱟᱨᱚᱱ ᱫᱚ ᱠᱟᱱᱟ ᱡᱮ ᱟᱵᱚᱣᱟᱜ ᱠᱟᱹᱱᱩᱱ ᱨᱮᱱᱟᱜ ᱵᱟᱰᱟᱭ ᱟᱹᱰᱤ ᱠᱚᱢ ᱢᱮᱱᱟᱜ ᱛᱟᱵᱚᱱᱟ᱾ ᱛᱚ ᱛᱮᱦᱮᱧ ᱡᱟᱦᱟᱸ ᱱᱚᱣᱟᱧ ᱞᱟᱹᱭ ᱠᱮᱫ ᱛᱟᱵᱚᱱᱟ, ᱛᱤᱱᱟᱹᱜ ᱚᱱᱩᱪᱷᱮᱫ, ᱪᱮᱫ ᱠᱚ ᱚᱱᱩᱪᱷᱮᱫ ᱨᱮ ᱚᱞ ᱢᱮᱱᱟᱜᱼᱟ ᱟᱵᱚ ᱵᱟᱵᱚᱫ ᱛᱮ, ᱛᱚ ᱟᱯᱮ ᱠᱚᱴᱷᱮᱱ ᱟᱨᱫᱟᱥᱚᱜᱼᱟ ᱡᱮ ᱟᱯᱮ ᱠᱟᱹᱱᱩᱱ ᱠᱤᱛᱟᱹᱵ ᱟᱯᱮ ᱡᱟᱦᱟᱸ ᱨᱮᱜᱮ ᱠᱤᱛᱟᱹᱵ ᱫᱚᱠᱟᱱ ᱠᱚᱨᱮ ᱧᱟᱢ ᱛᱟᱵᱚᱱ ᱯᱮ, ᱟᱨ ᱦᱟᱸᱰᱮ ᱱᱟᱰᱮ ᱠᱷᱚᱡ ᱟᱯᱮ ᱱᱚᱣᱟ ᱠᱚ ᱚᱱᱩᱪᱷᱮᱫ ᱧᱮᱥ ᱯᱟᱱᱛᱮ ᱛᱩᱫ ᱛᱟᱵᱚᱱ ᱯᱮ ᱟᱨ ᱵᱟᱰᱟᱭ ᱛᱟᱵᱚᱱ ᱯᱮ ᱡᱮ ᱱᱚᱣᱟ ᱠᱚᱨᱮ ᱪᱮᱫ ᱠᱚ ᱚᱞ ᱢᱮᱱᱟᱜᱼᱟ᱾ ᱟᱨ ᱤᱧ ᱥᱮᱫ ᱠᱷᱚᱡ ᱦᱚᱸᱧ ᱪᱮᱥᱴᱟᱭᱟ ᱦᱟᱸᱜ ᱡᱮ ᱱᱚᱣᱟ ᱠᱚ ᱵᱟᱵᱚᱫ ᱛᱮ ᱟᱯᱮᱧ ᱞᱟᱹᱭ ᱟᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱟᱵᱚ ᱤᱱᱟᱹᱜ ᱜᱮᱵᱚᱱ ᱜᱟᱞᱢᱟᱨᱟᱣᱟ, ᱪᱮᱫᱟᱜ ᱥᱮ ᱵᱷᱤᱰᱤᱭᱳ ᱦᱚᱸ ᱟᱹᱰᱤ ᱡᱮᱞᱮᱧᱚᱜ ᱠᱟᱱᱟ᱾ ᱛᱚ ᱟᱯᱮ ᱴᱷᱮᱱ ᱤᱱᱟᱹᱜᱮ ᱟᱨᱫᱟᱥ ᱛᱟᱦᱮᱸᱭᱮᱱᱟ ᱡᱮ ᱟᱵᱚ ᱡᱟᱦᱟᱱᱟᱜ ᱜᱮᱵᱚᱱ ᱢᱟᱱᱟᱣᱟ, ᱡᱟᱦᱟᱱᱟᱜ ᱫᱤᱵᱚᱥ ᱜᱮ ᱟᱵᱚ ᱠᱚ ᱢᱟᱱᱟᱣ ᱦᱚᱪᱚᱭᱮᱫ ᱵᱚᱱᱟ ᱥᱚᱨᱠᱟᱨ ᱥᱮᱫ ᱠᱷᱚᱡ, 15 ᱟᱜᱚᱥᱴ ᱟᱨ ᱥᱮ ᱱᱚᱣᱟ ᱜᱚᱱᱚᱛᱚᱱᱛᱨᱚᱛᱟ ᱫᱤᱵᱚᱥ ᱥᱮ ᱵᱤᱥᱥᱚ ᱟᱹᱫᱤᱵᱟᱹᱥᱤ ᱫᱤᱵᱚᱥ, ᱚᱱᱟ ᱫᱤᱱ ᱨᱮᱱᱟᱜ ᱡᱟᱦᱟᱸ ᱮᱢ ᱠᱟᱱᱟ, ᱩᱫᱽᱫᱮᱥᱥᱚ ᱠᱟᱱᱟ, ᱚᱱᱟ ᱟᱵᱚ ᱵᱚᱱ ᱵᱟᱰᱟᱭ ᱢᱟ᱾ ᱟᱨ ᱪᱮᱫ ᱞᱮᱠᱟ ᱠᱟᱛᱮ ᱚᱱᱟ ᱦᱚᱠ ᱚᱫᱷᱤᱠᱟᱨ ᱟᱵᱚ ᱵᱚᱱ ᱧᱟᱢᱟ, ᱱᱚᱣᱟ ᱨᱮᱱᱟᱜ ᱵᱚᱱ ᱠᱩᱨᱩᱢᱩᱴᱩᱭ ᱢᱟ ᱟᱨ ᱟᱵᱚ ᱱᱚᱞᱮᱡᱽ ᱵᱚᱱ ᱰᱷᱮᱨ ᱢᱟ᱾ ᱛᱚ ᱧᱟᱯᱟᱢ ᱟᱵᱚᱱ ᱟᱨᱦᱚᱸ ᱫᱟᱨᱟᱭ ᱵᱷᱤᱰᱤᱭᱳ ᱨᱮ, ᱟᱨ ᱰᱤᱴᱮᱞ ᱟᱛᱮᱫ ᱱᱚᱣᱟ ᱠᱚ ᱚᱱᱩᱪᱷᱮᱫ ᱟᱨ ᱚᱱᱩᱥᱩᱪᱤ ᱵᱟᱵᱚᱫ ᱛᱮ ᱤᱧ ᱞᱟᱹᱭ ᱟᱵᱚᱱᱟ ᱢᱤᱫ ᱢᱤᱫ ᱠᱟᱛᱮ᱾ ᱛᱚ ᱛᱮᱦᱮᱧ ᱫᱚ ᱟᱯᱮ ᱴᱷᱮᱡ ᱠᱷᱚᱡ ᱵᱤᱫᱟᱹᱭ ᱤᱧ ᱦᱟᱛᱟᱣ ᱮᱫᱟ᱾ ᱢᱟ ᱡᱚᱦᱟᱨ ᱜᱮ᱾